ᱤᱧ ᱛᱤᱡᱩ ᱞᱮᱠᱟ ᱧᱮᱞᱚᱜ ᱠᱟᱱᱟ ᱠᱚ ᱩᱱᱠᱩ ᱥᱩᱜᱟᱨ ᱯᱷᱩᱜᱟᱨ ᱛᱤᱡᱩ ᱞᱮᱠᱟ᱾ Ice cream, ice cream. ᱠᱷᱟᱹᱞᱤᱴᱟᱨᱮ᱾ ᱦᱮᱞᱳ, ᱡᱚᱦᱟᱨ ᱜᱮ ᱥᱟᱱᱟᱢ ᱠᱚ᱾ ᱟᱨ ᱢᱤᱫ ᱫᱷᱟᱣ ᱟᱹᱞᱤᱧᱟᱜ ᱤᱭᱩᱴᱤᱭᱩᱵ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱜ ᱦᱩᱭᱩᱜ ᱠᱟᱱᱟ, ᱤᱵᱷᱤᱱᱤᱝ ᱴᱟᱭᱤᱢ ᱦᱩᱭ ᱟᱠᱟᱱᱟ ᱱᱟᱦᱟᱜ, 5ᱴᱟ ᱜᱟᱱ ᱵᱟᱡᱟᱜ ᱠᱟᱱᱟ ᱯᱟᱞᱮ ᱫᱚ᱾ ᱟᱨ ᱱᱤᱛᱚᱜ ᱦᱮᱡ ᱦᱩᱭ ᱟᱠᱟᱱᱟ ᱱᱚᱣᱟ ᱵᱩᱫᱽᱫᱷᱚ ᱯᱟᱨᱠ ᱨᱮ᱾ ᱟᱨ ᱵᱤᱴᱤ ᱛᱟᱹᱠᱤᱱ ᱠᱟᱹᱡ ᱞᱮ ᱟᱹᱜᱩ ᱡᱚᱜ ᱠᱟᱜ ᱠᱤᱱᱟ᱾ ᱮᱠᱪᱩᱭᱮᱞᱤ ᱱᱤᱛᱚᱝ ᱛᱮᱦᱮᱧ ᱥᱮᱴᱟᱨᱰᱮ ᱠᱟᱱᱟ ᱥᱮ, ᱮᱱᱠᱷᱟᱱ ᱪᱷᱩᱴᱤ ᱜᱮᱭᱟ, ᱛᱚ ᱚᱱᱟ ᱠᱷᱟᱹᱛᱤᱨ ᱱᱚᱰᱮ ᱵᱩᱫᱽᱫᱷᱚ ᱯᱟᱨᱠ ᱥᱮᱫ ᱦᱮᱡ ᱡᱚᱜ ᱠᱟᱱᱟᱞᱮ ᱛᱮᱦᱮᱧ᱾ ᱟᱨ ᱛᱚ ᱪᱚᱞᱚ ᱱᱚᱛᱮ ᱨᱮ ᱛᱮᱦᱮᱧ ᱦᱟᱸᱜ ᱪᱮᱫ ᱪᱮᱫ ᱠᱚᱧ ᱫᱮᱠᱷᱟᱣ ᱟᱯᱮ ᱠᱟᱱᱟ, ᱠᱟᱹᱴᱤᱡ ᱧᱮᱞ, ᱢᱟᱲᱟᱝ ᱦᱚᱸ ᱧᱮᱞ ᱢᱟᱯᱮ ᱧᱮᱞ ᱵᱟᱲᱟ ᱟᱠᱟᱫ ᱜᱮᱭᱟ᱾ ᱛᱚ ᱱᱤᱭᱟᱹ ᱡᱚᱠᱷᱚᱱ ᱤᱧ ᱫᱮᱠᱷᱟᱣ ᱟᱯᱮᱭᱟ ᱱᱚᱛᱮ ᱨᱮ ᱪᱮᱫ ᱪᱮᱫ ᱠᱚ ᱱᱟᱦᱟᱜ ᱢᱮᱱᱟᱜᱼᱟ᱾ ᱟᱫᱚ ᱢᱟᱲᱟᱝ ᱥᱮᱫ ᱨᱮ ᱱᱚᱰᱮ ᱢᱤᱫᱴᱟᱝ ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱥᱟᱠᱟᱢ ᱞᱮᱠᱟ ᱧᱮᱞᱚᱜ ᱠᱟᱱᱟ᱾ ᱱᱚᱣᱟ ᱫᱚ ᱤᱭᱟᱹ ᱨᱮᱱᱟᱜ ᱠᱟᱱᱟ, ᱢᱮᱬᱦᱮᱫ ᱨᱮᱱᱟᱜ ᱛᱮᱠᱚ ᱵᱮᱱᱟᱣ ᱟᱠᱟᱫᱼᱟ᱾ ᱱᱚᱣᱟ ᱥᱟᱠᱟᱢ ᱞᱮᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱹᱰᱤ ᱪᱮᱦᱨᱟ᱾ ᱡᱤᱞᱤᱧ ᱠᱷᱚᱱᱟᱜ ᱵᱮᱥ ᱧᱮᱞᱚᱜ ᱠᱟᱱᱟ᱾ ᱪᱮᱫ ᱞᱮᱠᱟ ᱵᱷᱤᱰᱤᱭᱳ ᱨᱮᱫᱚ ᱧᱮᱞᱚᱜ ᱠᱟᱱᱟ, ᱵᱟᱴ ᱱᱚᱝᱠᱟ ᱛᱮᱫᱚ ᱟᱹᱰᱤ ᱵᱮᱥ, ᱢᱟᱱᱮ ᱡᱤᱞᱤᱧ ᱠᱷᱚᱱᱟᱜ ᱵᱮᱥ ᱧᱮᱞᱚᱜ ᱠᱟᱱᱟ᱾ ᱱᱤᱭᱟᱹ ᱫᱚ ᱪᱮᱫ ᱠᱷᱤᱡᱩᱨ ᱤᱭᱟᱹ ᱥᱟᱠᱟᱢ ᱞᱮᱠᱟ ᱧᱮᱞᱚᱜ ᱠᱟᱱᱟ᱾ ᱟᱨ ᱪᱚᱞᱚ ᱢᱟᱲᱟᱝ ᱥᱮᱫ ᱟᱨ ᱦᱟᱱᱛᱮ ᱵᱚᱱ ᱪᱟᱞᱟᱜ ᱞᱮᱱ ᱜᱮ᱾ ᱟᱨ ᱪᱮᱫ ᱠᱚ ᱚᱱᱠᱟ ᱢᱮᱱᱟᱜᱼᱟ? ᱟᱨ ᱱᱚᱛᱮ ᱟᱞᱮ ᱥᱮᱫ ᱵᱷᱩᱵᱽᱱᱮᱥᱚᱨ ᱥᱮᱫ ᱫᱚ ᱟᱹᱰᱤ ᱥᱚᱠᱛᱚ ᱜᱮ ᱨᱟᱵᱟᱝ ᱠᱟᱱᱟ᱾ ᱮᱠᱪᱩᱭᱮᱞᱤ ᱦᱚᱞᱟ ᱢᱟᱦᱫᱮᱨ ᱫᱟᱜ ᱞᱟᱜᱼᱟᱭ ᱥᱮ ᱛᱟᱦᱮᱸ, ᱮᱱᱠᱷᱟᱱ ᱱᱤᱛᱚᱝ ᱯᱩᱨᱟᱹ ᱨᱟᱵᱟᱝ ᱠᱟᱱᱟ ᱵᱟᱹᱭ ᱵᱟᱹᱭ ᱛᱮ᱾ ᱱᱚᱰᱮ ᱞᱟᱭᱤᱴ ᱰᱤᱡᱟᱭᱤᱱ ᱧᱮᱞ ᱯᱮ, ᱞᱟᱭᱤᱴ ᱨᱮᱱᱟᱜ ᱰᱤᱡᱟᱭᱤᱱ ᱠᱚ ᱪᱮᱫ ᱞᱮᱠᱟ ᱧᱮᱞᱚᱜ ᱠᱟᱱᱟ ᱱᱚᱝᱠᱟ᱾ ᱟᱨ ᱱᱚᱜᱼᱚᱭ ᱛᱚᱨᱟ ᱵᱟᱦᱟ ᱫᱟᱨᱮ ᱠᱚ ᱧᱮᱞ ᱫᱟᱲᱮᱭᱟᱜ ᱠᱟᱱᱟ ᱯᱮ᱾ ᱢᱤᱫ ᱡᱟᱭᱜᱟ ᱛᱮ ᱧᱮᱞ ᱫᱟᱲᱮᱭᱟᱜᱼᱟ᱾ ᱱᱚᱰᱮ ᱟᱯᱮ ᱤᱵᱷᱤᱱᱤᱝ ᱣᱟᱠ ᱦᱚᱸᱯᱮ ᱠᱚᱨᱟᱣ ᱫᱟᱲᱮᱭᱟᱜᱼᱟ, ᱤᱵᱷᱤᱱᱤᱝ ᱣᱟᱠ ᱦᱚᱸ ᱟᱨ ᱢᱚᱨᱱᱤᱝ ᱣᱟᱠ ᱦᱚᱸ ᱠᱚᱨᱟᱣ ᱜᱮᱭᱟ ᱠᱚ ᱱᱚᱣᱟ ᱨᱮ᱾ ᱟᱨ ᱥᱮᱛᱟᱜ 5ᱴᱟ ᱠᱷᱚᱱᱟᱜ ᱠᱷᱩᱞᱟᱹᱜᱼᱟ, ᱧᱤᱫᱟᱹ ᱫᱚ ᱯᱟᱞᱮ 9ᱴᱟ ᱪᱮ 8ᱴᱟ ᱫᱷᱟᱹᱵᱤᱡ ᱠᱷᱩᱞᱟᱹᱜᱼᱟ᱾ ᱢᱟᱲᱟᱝ ᱫᱚ ᱱᱚᱣᱟ ᱠᱚᱫᱚ ᱛᱟᱦᱮᱱ ᱵᱟᱠᱚ ᱨᱚᱦᱚᱭ ᱞᱮᱫᱼᱟ ᱛᱟᱦᱮᱱᱚᱜ, ᱱᱤᱛᱚᱜ ᱠᱚ ᱞᱟᱹᱴᱩ ᱵᱟᱦᱟ ᱫᱟᱨᱮ, ᱢᱤᱫᱴᱟᱝ ᱢᱤᱫᱴᱟᱝ ᱫᱟᱨᱮ ᱵᱟᱦᱟᱜ ᱠᱟᱱᱟ᱾ ᱟᱨ ᱱᱚᱛᱮ ᱧᱮᱞ ᱯᱮ, ᱯᱩᱨᱟᱹ ᱥᱩᱨ ᱨᱮ ᱫᱟᱜ ᱱᱚᱛᱮ ᱫᱚ᱾ ᱟᱪᱪᱷᱟ, ᱱᱚᱣᱟ ᱫᱟᱨᱮ ᱯᱮ ᱧᱮᱞ ᱫᱟᱲᱮᱭᱟᱜ ᱠᱟᱱᱟ? ᱪᱮᱫ ᱞᱮᱠᱟ ᱧᱮᱞᱚᱜ ᱠᱟᱱᱟ ᱱᱚᱣᱟ ᱫᱟᱨᱮ? ᱯᱩᱨᱟᱹ ᱥᱴᱨᱚᱝ ᱜᱮᱭᱟ, ᱢᱟᱱᱮ ᱯᱩᱨᱟᱹ ᱱᱚᱣᱟ ᱰᱟᱹᱨ ᱞᱮᱠᱟ ᱜᱮ ᱱᱚᱣᱟ ᱥᱟᱠᱟᱢ ᱛᱮᱫ ᱦᱚᱸ ᱯᱩᱨᱟᱹ ᱥᱴᱨᱚᱝ᱾ ᱪᱮᱫ ᱵᱟᱦᱟ ᱠᱟᱱᱟ? ᱟᱹᱰᱤ ᱱᱟᱯᱟᱭ᱾ ᱠᱷᱤᱡᱩᱨ ᱞᱮᱠᱟ ᱧᱮᱞᱚᱜ ᱠᱟᱱᱟ ᱞᱟᱛᱟᱨ ᱥᱮᱫ ᱢᱟ, ᱵᱟᱴ ᱚᱱᱟ ᱫᱚ ᱠᱷᱤᱡᱩᱨ ᱫᱚ ᱵᱟᱝ ᱠᱟᱱᱟ, ᱠᱷᱤᱡᱩᱨ ᱞᱮᱠᱟᱱ ᱴᱟᱭᱤᱯ ᱠᱟᱱ ᱜᱮᱭᱟ ᱯᱟᱞᱮ, ᱪᱮᱫ ᱠᱟᱱ ᱪᱚᱝ᱾ ᱦᱟᱹᱠᱩ ᱱᱚᱰᱮ ᱛᱤᱱᱟᱹᱜ ᱢᱟᱨᱟᱝ ᱢᱟᱨᱟᱝ ᱠᱚ ᱦᱟᱹᱠᱩ᱾ ᱦᱟᱯᱮ᱾ ᱱᱚᱰᱮ ᱵᱤᱥᱠᱩᱴ ᱢᱮᱱᱟᱜᱼᱟ ᱟᱨ ᱟᱹᱜᱩ ᱛᱚᱨᱟ ᱟᱠᱟᱫ ᱞᱮ ᱱᱤᱭᱟᱹ ᱡᱚᱠᱷᱟ ᱫᱚ ᱵᱤᱥᱠᱩᱴ ᱟᱨ ᱱᱚᱣᱟ ᱮᱢ ᱦᱩᱭᱩᱜ ᱠᱟᱱᱟ᱾ ᱟᱨ ᱯᱩᱨᱟᱹ ᱠᱚ ᱡᱚᱢᱮᱜᱼᱟ, ᱧᱮᱞ ᱫᱟᱲᱮ ᱠᱚ ᱠᱟᱱᱟ ᱯᱮ ᱱᱚᱛᱮ ᱨᱮ᱾ ᱟᱨ ᱱᱤᱛᱚᱜ ᱱᱚᱜᱼᱚᱭ ᱴᱤᱠᱮ ᱴᱤᱠᱮ ᱫᱤᱭᱚ᱾ ᱥᱟᱛᱠᱤᱱᱤ᱾ कछुआ है, कछुआ। वहाँ पे कछुआ है। ᱠᱚᱭᱚᱜ ᱠᱟᱭ ᱱᱚᱰᱮ ᱵᱚᱦᱚᱜ ᱛᱟᱭ ᱯᱮ ᱧᱮᱞ ᱧᱟᱢ ᱫᱟᱲᱮᱭᱟᱜ ᱠᱟᱱ ᱜᱮᱭᱟ ᱯᱟᱞᱮ ᱫᱚ᱾ ᱦᱤᱡᱩᱜ ᱠᱟᱱᱟᱭ ᱠᱟᱪᱷᱩᱣᱟ᱾ ᱮ, ᱮᱭᱴᱟ ᱠᱚᱬ? ᱩᱱᱟᱹᱜ ᱢᱟᱨᱟᱝ ᱤᱡ᱾ ᱮᱭᱴᱟ ᱠᱚᱭᱪᱷᱚ᱾ ᱪᱮᱫ ᱠᱚᱭᱪᱷᱚ ᱜᱮ ᱛᱟᱭ ᱩᱱᱟᱹᱜ ᱢᱟᱨᱟᱝ ᱵᱚᱦᱚᱜ ᱟᱠᱟᱫ ᱟᱭ᱾ ᱟᱨ ᱱᱚᱛᱮ ᱨᱮ ᱥᱩᱭᱴᱤ ᱮᱢᱟ ᱠᱚ ᱠᱟᱱᱟᱭ ᱦᱟᱹᱠᱩ᱾ ᱡᱚᱢᱟᱜ᱾ ᱟᱡ ᱵᱟᱵᱟᱭ ᱥᱟᱵ ᱟᱠᱟᱫᱼᱟ ᱱᱤᱛᱚᱜ ᱫᱚ ᱵᱤᱥᱠᱩᱴ᱾ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟᱭ ᱮᱢᱟ ᱠᱚ ᱠᱟᱱᱟ᱾ ᱚᱠᱟᱨᱮᱢ ᱧᱩᱨ ᱜᱤᱰᱤ ᱠᱟᱜ ᱠᱟᱱ ᱫᱚᱢ? ᱦᱮᱸ᱾ ᱩᱱᱤ ᱚᱸᱰᱮ ᱦᱚᱨᱚ ᱧᱮᱞᱮ ᱢᱮ, ᱪᱮᱫ ᱞᱮᱠᱟ ᱵᱚᱦᱚᱜ ᱠᱟᱭ, ᱥᱱᱮᱠ ᱞᱮᱠᱟ ᱧᱮᱞᱚᱜ ᱠᱟᱱᱟᱭ᱾ ᱮ ᱵᱷᱚᱜᱚᱵᱟᱱ, ᱱᱩᱜᱼᱩ ᱱᱚᱰᱮ ᱢᱤᱫᱴᱟᱝ ᱪᱤᱞᱤ ᱠᱟᱱᱟᱭ? ᱱᱩᱜᱼᱩ ᱱᱚᱰᱮ ᱟᱹᱰᱤ ᱢᱟᱨᱟᱝ ᱮ ᱵᱚᱦᱚᱜ ᱜᱮᱭᱟ᱾ ᱵᱟᱴ ᱵᱤᱧ ᱫᱚ ᱵᱟᱝ ᱠᱟᱱᱟ᱾ ᱪᱤᱞᱤ ᱠᱟᱱᱟᱭ ᱩᱱᱟᱹᱜ ᱢᱟᱨᱟᱝᱤᱡ ᱩᱱᱤ? ᱠᱚᱪᱷᱚ᱾ ᱠᱚᱪᱷᱚ? ᱮ ᱵᱟᱵᱟ ᱨᱮ, ᱩᱱᱟᱹᱜ ᱢᱟᱨᱟᱝ ᱵᱚᱦᱚᱜ ᱛᱟᱭ ᱧᱮᱞᱚᱜ ᱠᱟᱱᱟ᱾ ᱵᱚᱦᱚᱜ ᱚᱰᱚᱠ ᱠᱮᱜᱼᱟ, ᱧᱮᱞ ᱢᱮ ᱪᱮᱫ ᱞᱮᱠᱟ ᱧᱮᱞᱚᱜ ᱠᱟᱱᱟ᱾ ᱯᱩᱨᱟᱹ ᱥᱱᱮᱠ ᱞᱮᱠᱟ ᱩᱛᱟᱹᱨᱮ ᱧᱮᱞᱚᱜ ᱠᱟᱱᱟ, ᱦᱟᱹᱱᱤ ᱡᱚᱢ ᱜᱚᱫ ᱠᱟᱫᱟᱭ᱾ ᱵᱚᱰᱚᱴᱟ᱾ ᱮ ᱴᱩᱭᱤᱝᱠᱮᱞ, ᱮ ᱴᱩᱭᱤᱝᱠᱮᱞ᱾ ᱚᱱᱟ ᱫᱚ ᱩᱠᱩᱨᱤᱡ ᱠᱚ ᱦᱚᱨᱚᱧ ᱫᱮᱠᱷᱟᱣ ᱧᱚᱜ ᱠᱟᱢᱟ, ᱦᱚᱨᱚ᱾ ᱩᱱᱤ ᱴᱩᱭᱤᱝᱠᱮᱞᱮᱢ ᱢᱮᱱᱮᱫᱼᱟ, ᱱᱩᱭ ᱦᱚᱨᱚ ᱠᱟᱱᱟᱭ, ᱚᱸᱰᱮ ᱫᱩᱲᱩᱵ ᱟᱠᱟᱱ ᱫᱚᱭ᱾ ᱮᱠᱪᱩᱭᱮᱞᱤ ᱱᱩᱭ ᱫᱚ ᱱᱚᱠᱞᱤ ᱜᱮᱭᱟᱭ, ᱢᱟᱱᱮ ᱱᱚᱝᱠᱟ ᱜᱮᱠᱚ ᱵᱮᱱᱟᱣ ᱟᱠᱟᱫᱮᱭᱟ ᱠᱚ ᱩᱱᱤ ᱦᱚᱨᱚ ᱜᱮ᱾ ᱟᱫᱚ ᱢᱮᱱᱮ ᱚᱸᱰᱮ ᱦᱚᱨᱚ ᱫᱩᱲᱩᱵ ᱟᱠᱟᱱᱟᱭ ᱢᱮᱱᱮᱫᱼᱟ, ᱧᱮᱞ ᱫᱟᱲᱮᱭᱟᱭ ᱠᱟᱱᱟ ᱯᱮ᱾ ᱟᱨᱟᱢ ᱥᱮ ᱱᱤᱛᱚᱜ ᱛᱮᱦᱮᱧ ᱜᱮ ᱫᱩᱲᱩᱵ ᱠᱟᱱ ᱱᱚᱣᱟ ᱪᱮᱫ ᱢᱟᱱᱮ ᱤᱭᱟᱹ ᱨᱮ᱾ ᱟᱨ ᱟᱹᱰᱤ ᱫᱤᱱ ᱦᱚᱸ ᱛᱟᱦᱮᱸ ᱫᱩᱲᱩᱵ ᱵᱟᱲᱟ ᱠᱟᱱᱟᱞᱮ, ᱵᱟᱞᱮ ᱫᱩᱲᱩᱵ ᱵᱟᱲᱟ ᱠᱟᱱᱟ ᱱᱚᱣᱟ ᱠᱚᱨᱮ᱾ ᱦᱚᱨᱚ ᱵᱚᱨᱚ ᱦᱤᱡᱩᱜ ᱟᱞᱮ, ᱦᱚᱨᱚ ᱵᱚᱨᱚ ᱫᱟᱬᱟ ᱵᱟᱲᱟ ᱠᱟᱛᱮ ᱩᱱᱠᱤᱱ ᱴᱷᱮᱱ ᱜᱮ ᱡᱟᱦᱟᱸ ᱮᱱᱮᱡ ᱡᱚᱝ ᱟᱹᱠᱤᱱ ᱥᱮ ᱥᱚᱵᱩ ᱵᱮᱲᱟ ᱩᱱᱠᱤᱱ ᱦᱚᱨ ᱦᱚᱨᱞᱮ ᱮᱱᱮᱡ᱾ ᱛᱚ ᱛᱮᱦᱮᱧ ᱫᱚ ᱟᱡ ᱯᱟᱯᱟ ᱦᱚᱨᱚ ᱟᱠᱟᱫ ᱠᱤᱱᱟ ᱟᱨ ᱟᱡ ᱠᱟᱹᱠᱤ ᱥᱟᱞᱟᱜ ᱞᱤᱧ ᱦᱮᱡ ᱟᱠᱟᱱᱟ ᱱᱚᱣᱟ ᱫᱟᱬᱟ ᱵᱟᱲᱟ᱾ ᱟᱯᱮ ᱠᱚᱞᱤᱧ ᱫᱮᱠᱷᱟᱣ ᱦᱚᱪᱚ ᱟᱯᱮ ᱠᱟᱱᱟ ᱱᱚᱛᱮ ᱪᱮᱫ ᱪᱮᱫ ᱠᱚ ᱢᱮᱱᱟᱜᱼᱟ᱾ ᱱᱚᱣᱟ ᱫᱚ ᱯᱟᱞᱮ ᱰᱟᱞᱤᱭᱟ ᱠᱚ ᱨᱚᱦᱚᱭ ᱟᱠᱟᱫ ᱱᱚᱣᱟ ᱛᱟᱞᱟᱨᱮ, ᱟᱨ ᱱᱚᱣᱟ ᱠᱚ ᱧᱮᱞ ᱞᱟᱜᱟᱣ ᱯᱮ, ᱟᱹᱰᱤ ᱟᱹᱰᱤ ᱯᱨᱚᱠᱟᱨᱟᱜ ᱤᱭᱟᱹ ᱠᱚᱠᱚ ᱨᱚᱦᱚᱭ ᱟᱠᱟᱫᱼᱟ᱾ ᱱᱚᱣᱟ ᱪᱮᱫ ᱠᱚ ᱢᱮᱱᱟ, ᱵᱟᱦᱟ ᱫᱟᱨᱮ᱾ ᱱᱤᱭᱟᱹ ᱡᱚᱠᱷᱟᱡ ᱜᱮᱠᱚ ᱨᱚᱦᱚᱭ ᱟᱠᱟᱫᱼᱟ ᱱᱚᱰᱮ ᱫᱚ᱾ ᱟᱨ ᱱᱚᱣᱟ ᱠᱚᱨᱮ ᱠᱚ ᱜᱷᱮᱨᱟᱣ ᱮᱥᱮᱫ ᱟᱠᱟᱫᱼᱟ᱾ ᱟᱨ ᱪᱚᱞᱚ ᱟᱯᱮ ᱟᱨ ᱱᱚᱛᱮ ᱪᱮᱫ ᱪᱮᱫ ᱠᱚ ᱢᱮᱱᱟᱜᱼᱟ᱾ ᱱᱚᱛᱮ ᱨᱮ ᱢᱤᱫᱴᱟᱝ ᱰᱟᱥᱴᱵᱤᱱ ᱫᱚᱦᱚ ᱠᱟᱜᱼᱟ ᱠᱚ᱾ ᱟᱨ ᱱᱚᱛᱮ ᱠᱷᱚᱱ ᱦᱚᱸ ᱟᱹᱰᱤ ᱪᱮᱦᱨᱟ ᱵᱷᱤᱭᱩ ᱦᱟᱱᱛᱮ ᱧᱮᱞᱚᱜᱼᱟ᱾ ᱟᱨ ᱛᱮᱦᱮᱧ ᱫᱚ ᱠᱟᱹᱴᱤᱡ ᱯᱩᱨᱟᱹ ᱟᱬᱜᱟᱛ ᱨᱮᱞᱮ ᱦᱮᱡ ᱟᱠᱟᱱᱟ, ᱪᱮᱫᱟᱜ ᱥᱮ ᱛᱮᱦᱮᱧ ᱫᱚ ᱤᱭᱟᱹ, ᱪᱮᱫ ᱩᱱᱤ ᱵᱤᱴᱤᱭᱟᱜ ᱴᱤᱭᱩᱥᱚᱱ ᱦᱚᱸ ᱢᱮᱱᱟᱜ ᱜᱮᱭᱟ ᱛᱟᱭ᱾ ᱛᱚ ᱟᱞᱮ ᱞᱮ ᱵᱷᱟᱹᱵᱤ ᱠᱮᱜᱼᱟ ᱡᱮ ᱴᱤᱭᱩᱥᱚᱱ 6ᱴᱟ ᱵᱷᱤᱛᱨᱤ ᱨᱮ ᱛᱟᱭ ᱢᱮᱱᱟᱜᱼᱟ, 5ᱴᱟ ᱠᱷᱚᱱ 6ᱴᱟ ᱵᱷᱤᱛᱨᱤ ᱨᱮ ᱟᱲᱟᱜ ᱨᱮᱱᱟᱝ ᱛᱟᱦᱮᱱᱟ᱾ ᱛᱚ ᱤᱧ ᱛᱮᱦᱮᱧ 6ᱴᱟ ᱨᱤᱧ ᱤᱫᱤᱭᱮᱭᱟ ᱱᱟᱦᱟᱜ, ᱟᱨ ᱱᱚᱰᱮ ᱮᱱᱮᱡ ᱡᱚᱝ ᱵᱟᱲᱟᱭ ᱠᱤᱱ ᱠᱟᱹᱴᱤᱡ ᱪᱩᱞᱩᱝ, ᱟᱨ ᱚᱲᱟᱜ ᱨᱮ ᱫᱩᱲᱩᱵ ᱫᱩᱲᱩᱵ ᱛᱮᱦᱚᱸ ᱢᱟᱱᱮ ᱵᱳᱨᱤᱝ ᱜᱮ ᱵᱩᱡᱷᱟᱹᱜᱼᱟ᱾ ᱛᱚ ᱚᱱᱟ ᱠᱷᱟᱹᱛᱤᱨ ᱛᱮᱦᱮᱧ ᱱᱚᱰᱮ ᱯᱟᱨᱠ ᱤᱧ ᱟᱹᱜᱩ ᱟᱠᱟᱫ ᱠᱚᱣᱟ᱾ ᱛᱟᱨᱯᱚᱨᱮ ᱱᱚᱰᱮ 6ᱴᱟ ᱫᱷᱟᱹᱵᱤᱡ ᱞᱤᱧ ᱮᱱᱮᱡ ᱦᱚᱪᱚ ᱠᱚᱣᱟ ᱱᱟᱦᱟᱜ ᱜᱤᱫᱽᱨᱟᱹ, ᱟᱨ ᱪᱟᱞᱟᱜ ᱟᱞᱮ ᱱᱟᱦᱟᱜ, ᱴᱤᱭᱩᱥᱚᱱ ᱞᱮ ᱟᱲᱟᱜ ᱦᱚᱴᱚ ᱠᱟᱭᱟ ᱟᱨ ᱟᱞᱮ ᱦᱚᱸ ᱚᱲᱟᱜ ᱞᱮ ᱪᱟᱞᱟᱜᱼᱟ᱾ ᱟᱨ ᱟᱨᱦᱚᱸ ᱱᱟᱦᱟᱜ ᱟᱹᱜᱩ ᱴᱟᱭᱤᱢ ᱱᱟᱦᱟᱜ ᱪᱟᱞᱟᱜ ᱟᱞᱮ ᱱᱟᱦᱟᱜ ᱟᱹᱜᱩ᱾ ᱛᱚ ᱪᱚᱞᱚ ᱟᱨ ᱫᱚ ᱱᱚᱛᱮ ᱵᱚᱱ ᱧᱮᱞ ᱞᱮᱜᱮ ᱪᱮᱫ ᱠᱚ ᱢᱮᱱᱟᱜᱼᱟ᱾ ᱱᱚᱝᱠᱟ ᱛᱮᱫᱚ ᱯᱩᱨᱟᱹ ᱠᱚ ᱜᱷᱮᱨᱟᱣ ᱪᱮᱫ ᱞᱮᱠᱟ, ᱡᱟᱦᱟᱸ ᱛᱮᱜᱮ ᱟᱞᱚ ᱠᱚ ᱤᱭᱟᱹ ᱪᱟᱞᱟᱣ ᱫᱟᱲᱮᱭᱟᱜ ᱢᱟ ᱦᱟᱱᱛᱮ ᱛᱮᱫᱚ᱾ ᱟᱨ ᱱᱚᱣᱟ ᱯᱟᱨᱠ ᱨᱮᱱᱟᱜ ᱢᱤᱫᱴᱟᱝ ᱢᱮᱱ ᱯᱚᱭᱮᱱᱴ ᱢᱮᱱᱟᱜᱼᱟ, ᱱᱚᱣᱟ ᱡᱟᱦᱟᱸ ᱫᱚᱯᱮ ᱧᱮᱞ ᱫᱟᱲᱮᱭᱟᱜ, ᱥᱚᱨᱤ, ᱵᱨᱤᱡᱽ ᱡᱟᱦᱟᱸ ᱢᱮᱱᱟᱜᱼᱟ, ᱱᱚᱣᱟ ᱦᱤᱞᱟᱹ ᱯᱚᱞ, ᱯᱚᱞ ᱞᱮᱠᱟ ᱠᱚ ᱵᱮᱱᱟᱣ ᱠᱟᱫᱟ᱾ ᱛᱚ ᱱᱚᱣᱟ ᱟᱹᱰᱤ ᱵᱮᱥ ᱧᱮᱞᱚᱜ ᱠᱟᱱᱟ᱾ ᱛᱚ ᱪᱚᱞᱚ ᱦᱟᱯᱮ ᱤᱧ ᱪᱚᱞᱚ ᱱᱚᱰᱮ ᱠᱷᱚᱱ ᱯᱷᱳᱴᱳ ᱠᱚ ᱨᱟᱠᱟᱵ ᱠᱟᱱᱟ᱾ ᱛᱚ ᱱᱚᱣᱟ ᱢᱤᱫᱴᱟᱝ ᱢᱮᱱ ᱯᱚᱭᱮᱱᱴ ᱠᱟᱱᱟ, ᱱᱚᱣᱟ ᱤᱭᱟᱹ, ᱱᱚᱣᱟ ᱯᱚᱞ ᱟᱹᱰᱤ ᱵᱮᱥ, ᱱᱚᱰᱮ ᱯᱷᱳᱴᱳ ᱠᱚ, ᱨᱤᱞᱥ ᱠᱚ ᱧᱮᱞ ᱵᱟᱲᱟ ᱠᱟᱜ ᱜᱮᱭᱟ ᱯᱮ, ᱟᱹᱰᱤ ᱦᱚᱲ ᱠᱚ ᱨᱟᱠᱟᱵ ᱟᱠᱟᱱᱟ ᱱᱚᱣᱟ ᱯᱟᱨᱠ ᱨᱮ᱾ ᱟᱨ ᱱᱚᱛᱮ ᱜᱮ, ᱟᱨ ᱱᱚᱛᱮ ᱠᱟᱹᱡ ᱱᱚᱛᱮ ᱵᱚᱱ ᱪᱟᱞᱟᱜ ᱠᱟᱱᱟ᱾ ᱱᱚᱣᱟ ᱛᱮᱦᱮᱧ ᱫᱚ ᱫᱟᱜ ᱦᱚᱸ ᱵᱟᱠᱚ ᱤᱭᱟᱹᱭᱮᱫᱼᱟ, ᱢᱟᱱᱮ ᱯᱨᱮᱥᱟᱨ ᱨᱮ ᱪᱮᱛᱟᱱ ᱥᱮᱫ ᱨᱟᱠᱟᱵᱼᱟ, ᱛᱮᱦᱮᱧ ᱫᱚ ᱵᱟᱠᱚ ᱤᱭᱟᱹ ᱠᱚᱨᱟᱣ ᱠᱟᱜᱼᱟ, ᱵᱟᱠᱚ ᱟᱲᱟᱜ ᱠᱟᱫᱟ᱾ ᱛᱚ ᱪᱚᱞᱚ, ᱚᱱᱟ ᱪᱮᱠᱤᱝ ᱦᱟᱸᱰᱮ ᱠᱚ ᱠᱚᱨᱟᱣᱟ, ᱪᱮᱠᱤᱝ᱾ ᱛᱚ ᱚᱸᱰᱮ ᱵᱚᱱ ᱪᱟᱞᱟᱜᱼᱟ, ᱧᱮᱞ ᱟᱹᱜᱩ ᱠᱚᱣᱟ ᱟᱵᱚ ᱪᱮᱫ ᱞᱮᱠᱟ ᱠᱚ ᱠᱚᱨᱟᱣᱮᱫᱼᱟ᱾ ᱛᱚ ᱛᱮᱦᱮᱧ ᱫᱚ ᱢᱟᱲᱟᱝ ᱨᱮ ᱦᱮᱡ ᱨᱮᱱᱟᱜ ᱯᱷᱟᱭᱫᱟ ᱠᱚᱜᱮ ᱡᱚᱛᱚᱣᱟᱜ ᱪᱮᱫ ᱪᱮᱫ ᱠᱚ ᱱᱚᱣᱟ ᱯᱟᱨᱠ ᱨᱮᱠᱚ ᱠᱚᱨᱟᱣᱮᱫᱼᱟ, ᱚᱱᱟ ᱠᱟᱹᱴᱤᱡ ᱧᱮᱞ ᱡᱚᱝ ᱠᱚᱣᱟᱞᱮ᱾ ᱛᱚ ᱱᱚᱛᱮ ᱫᱚ ᱧᱮᱞ ᱢᱮ, ᱱᱚᱛᱮ ᱫᱚ ᱰᱩᱝᱨᱤ ᱜᱮᱭᱟ᱾ ᱱᱚᱣᱟ ᱱᱚᱛᱮ ᱯᱟᱥᱴᱟ ᱫᱚ ᱰᱩᱝᱨᱤ, ᱱᱚᱛᱮ ᱫᱚ ᱪᱮᱛᱟᱱ ᱥᱮᱫ ᱚᱱᱟ ᱰᱩᱝᱨᱤ ᱨᱟᱠᱟᱵᱼᱟ᱾ ᱢᱟᱲᱟᱝ ᱟᱜ ᱵᱞᱚᱜ ᱠᱚᱨᱮᱧ ᱫᱮᱠᱷᱟᱣ ᱵᱟᱲᱟ ᱠᱟᱜ ᱯᱮᱭᱟ᱾ ᱦᱟᱱᱛᱮ ᱫᱚ ᱰᱩᱝᱨᱤ ᱜᱮᱭᱟ ᱯᱩᱨᱟᱹ ᱪᱮᱛᱟᱱ ᱥᱮᱫ᱾ ᱟᱨ ᱱᱚᱱᱛᱮ ᱦᱟᱸᱜ ᱚᱱᱟ ᱠᱚ ᱥᱠᱮᱴᱤᱝ ᱠᱚᱨᱟᱣᱮᱫᱼᱟ, ᱟᱹᱰᱤ ᱜᱤᱫᱽᱨᱟᱹ ᱠᱚ ᱪᱟᱞᱟᱜ ᱧᱮᱞ ᱠᱚᱣᱟ᱾ ᱱᱚᱰᱮ ᱞᱤᱧ ᱥᱮᱴᱮᱨ ᱮᱱᱟ᱾ ᱱᱚᱰᱮ ᱥᱠᱮᱴᱤᱝ ᱮᱫᱼᱟ ᱠᱚ ᱜᱤᱫᱽᱨᱟᱹ ᱠᱚ᱾ ᱛᱚ ᱧᱮᱞ ᱫᱟᱲᱮ ᱠᱚ ᱠᱟᱱᱟ ᱛᱤᱱᱟᱹᱜ ᱥᱯᱤᱰ ᱨᱮᱠᱚ ᱫᱟᱹᱲ ᱟᱠᱟᱫᱼᱟ ᱠᱚ, ᱧᱮᱞ ᱫᱟᱲᱮ ᱠᱚ ᱠᱟᱱᱟ ᱯᱮ ᱜᱤᱫᱽᱨᱟᱹ᱾ ᱦᱚᱯᱚᱱ ᱦᱚᱯᱚᱱ ᱜᱤᱫᱽᱨᱟᱹ ᱠᱟᱱᱟ ᱠᱚ, 6 ᱤᱭᱟᱨ ᱜᱟᱱ ᱠᱚ ᱦᱩᱭᱩᱜᱼᱟ᱾ ᱯᱩᱨᱟᱹ ᱵᱮᱥ ᱠᱚᱨᱟᱣᱮᱫᱼᱟ ᱠᱚ᱾ ᱟᱨ ᱩᱱᱠᱩ ᱜᱤᱫᱽᱨᱟᱹ, ᱦᱚᱯᱚᱱ ᱦᱚᱯᱚᱱ ᱜᱤᱫᱽᱨᱟᱹ ᱠᱟᱱᱟ ᱠᱚ᱾ 5, 4, ᱤᱱᱟᱹ ᱮᱡᱽ ᱨᱮᱱ ᱜᱤᱫᱽᱨᱟᱹ ᱠᱚ ᱠᱟᱱᱟ ᱠᱚ᱾ ᱱᱩᱠᱩ ᱢᱟ ᱟᱨᱦᱚᱸ ᱦᱩᱰᱤᱧ ᱦᱩᱰᱤᱧ ᱜᱤᱫᱽᱨᱟᱹ᱾ ᱱᱚᱛᱮᱱ ᱠᱚ ᱜᱤᱫᱽᱨᱟᱹ ᱱᱩᱠᱩ ᱧᱮᱞ ᱠᱚᱯᱮ᱾ ᱱᱚᱰᱮ ᱟᱫᱷᱟ ᱜᱤᱫᱽᱨᱟᱹ ᱠᱚ ᱛᱤᱸᱜᱩ ᱟᱠᱟᱱᱟ ᱠᱚ, ᱱᱩᱠᱩ ᱯᱟᱞᱮ ᱠᱚ ᱣᱮᱴ ᱟᱠᱟᱫ ᱠᱚᱣᱟ, ᱱᱩᱠᱩ ᱜᱤᱫᱽᱨᱟᱹ ᱠᱚ ᱠᱚᱨᱟᱣ ᱦᱩᱭ ᱞᱮᱠᱷᱟᱱ ᱟᱠᱚ ᱱᱟᱜ ᱠᱚ ᱠᱚᱨᱟᱣᱟ ᱯᱟᱞᱮ ᱫᱚ᱾ ᱟᱨ ᱦᱟᱸᱰᱮ ᱩᱱᱤ ᱫᱚ ᱴᱤᱪᱟᱨ ᱛᱟᱠᱚ ᱯᱟᱞᱮ ᱩᱱᱤ ᱞᱟᱹᱭ ᱟᱠᱚ ᱠᱟᱱᱟᱭ ᱪᱮᱫ ᱞᱮᱠᱟ ᱚᱠᱟ ᱞᱮᱠᱟ ᱠᱚᱨᱟᱣ ᱟᱠᱚ᱾ ᱟᱨ ᱱᱚᱛᱮ ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱱᱤᱛᱚᱝ ᱟᱹᱞᱤᱧ ᱥᱮᱱᱚᱜ ᱠᱟᱱᱟ ᱱᱟᱦᱟᱜ ᱞᱤᱧ ᱚᱱᱟ ᱪᱮᱛᱟᱱ ᱥᱮᱫ᱾ ᱟᱨ ᱪᱮᱫ ᱪᱮᱫ ᱠᱚ ᱢᱮᱱᱟᱜᱼᱟ ᱪᱮᱛᱟᱱ ᱥᱮᱫ ᱨᱮ, ᱚᱱᱟ ᱦᱚᱸᱧ ᱫᱮᱠᱷᱟᱣ ᱟᱯᱮᱭᱟ ᱛᱟᱵᱚ᱾ ᱛᱚ ᱫᱮᱞᱟ ᱢᱟᱲᱟᱝ ᱥᱮᱫ ᱵᱞᱚᱜ ᱨᱮ ᱛᱟᱵᱚ ᱛᱟᱦᱮᱱ ᱯᱮ ᱱᱟᱦᱟᱜ᱾ ᱟᱨ ᱱᱚᱣᱟ ᱪᱮᱛᱟᱱ ᱨᱤᱧ ᱦᱮᱡ ᱮᱱᱟ᱾ ᱟᱨ ᱱᱚᱣᱟ ᱪᱮᱛᱟᱱ ᱠᱷᱚᱱᱟᱜ ᱵᱷᱤᱭᱩ ᱧᱮᱞ ᱯᱮ, ᱱᱚᱜᱼᱚᱭ ᱱᱚᱝᱠᱟ ᱧᱮᱞᱚᱜ ᱠᱟᱱᱟ ᱱᱚᱣᱟ ᱜᱨᱟᱣᱩᱱᱰ ᱨᱮᱱᱟᱜ᱾ ᱟᱨ ᱱᱤᱛᱚᱝ ᱟᱨᱦᱚᱸ ᱪᱮᱛᱟᱱ ᱥᱮᱫ ᱦᱟᱸᱜ ᱞᱤᱧ ᱪᱟᱞᱟᱜ ᱞᱟᱹᱜᱤᱫ ᱱᱟᱦᱟᱜ ᱱᱚᱛᱮ, ᱦᱟᱱᱟ ᱪᱮᱛᱟᱱ ᱥᱮᱫ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱡᱤᱞᱤᱧ ᱪᱟᱞᱟᱣ ᱯᱟᱲᱟᱜᱼᱟ ᱱᱟᱦᱟᱜ ᱟᱨ ᱦᱟᱱᱛᱮ᱾ ᱱᱚᱣᱟ ᱯᱮ ᱧᱮᱞ ᱫᱟᱲᱮᱭᱟᱜ ᱠᱟᱱᱟ, ᱪᱮᱫ ᱵᱟᱦᱟ ᱠᱟᱱᱟ ᱱᱚᱜᱼᱚᱭ ᱛᱟᱨᱟ᱾ ᱧᱮᱞ ᱫᱟᱲᱮᱭᱟᱜ ᱠᱟᱱᱟ ᱯᱮ, ᱛᱤᱡᱩ ᱞᱮᱠᱟ ᱧᱮᱞᱚᱜ ᱠᱟᱱᱟ ᱠᱚ ᱩᱱᱠᱩ ᱥᱩᱜᱟ ᱯᱩᱠᱟᱹ ᱛᱤᱡᱩ ᱞᱮᱠᱟ᱾ ᱥᱩᱜᱟ ᱯᱩᱠᱟᱹ ᱛᱤᱡᱩ᱾ ᱟᱨ ᱱᱚᱰᱮ ᱵᱮᱥ ᱯᱷᱳᱴᱳ ᱦᱤᱡᱩᱜ᱾ ᱟᱨ ᱟᱨ ᱱᱚᱣᱟ ᱫᱚ ᱪᱮᱫ ᱵᱟᱦᱟ ᱠᱟᱱᱟ? ᱠᱚᱢᱮᱱᱴ ᱠᱟᱛᱮ ᱞᱟᱹᱭ ᱟᱹᱞᱤᱧ ᱯᱮ, ᱱᱚᱣᱟ ᱵᱟᱦᱟ ᱧᱩᱛᱩᱢ ᱫᱚ ᱵᱟᱹᱞᱤᱧ ᱵᱟᱲᱟᱭᱟ᱾ ᱪᱮᱫ ᱪᱚᱝ ᱵᱟᱲᱟᱭ ᱜᱤᱭᱟᱹᱧ ᱛᱟᱦᱮᱸ, ᱦᱤᱲᱤᱧ ᱠᱮᱜᱼᱟᱹᱧ ᱱᱚᱣᱟ ᱵᱟᱦᱟ ᱨᱮᱱᱟᱜ ᱧᱩᱛᱩᱢ᱾ ᱵᱟᱦᱟ᱾ ᱛᱚ ᱫᱮᱞᱟ ᱱᱤᱛᱚᱝ ᱪᱮᱛᱟᱱ ᱥᱮᱫ ᱵᱚᱱ ᱪᱟᱞᱟᱣ ᱞᱮᱱ ᱜᱮ ᱱᱟᱦᱟᱜ᱾ ᱟᱨ ᱧᱮᱞᱚᱜᱼᱟ᱾ ᱟᱨ ᱪᱮᱫᱟᱜ ᱥᱮ ᱦᱤᱡᱩᱜ ᱠᱟᱱᱟ᱾ ᱟᱨ ᱱᱚᱣᱟ ᱯᱮ ᱡᱟᱦᱟᱸ ᱱᱚᱣᱟ ᱵᱤᱞᱰᱤᱝ ᱯᱮ ᱧᱮᱞ ᱫᱟᱲᱮᱭᱟᱜ ᱠᱟᱱᱟ, ᱱᱤᱛᱚᱜ ᱠᱟᱹᱢᱤ ᱪᱟᱹᱞᱩ ᱟᱠᱟᱱᱟ᱾ ᱟᱨ ᱯᱩᱨᱟᱹ ᱰᱷᱟᱰᱚ ᱰᱷᱟᱰᱚ ᱥᱟᱰᱮ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱮᱠᱪᱩᱭᱮᱞᱤ ᱱᱚᱣᱟ ᱫᱚ ᱟᱰᱟ ᱩᱱᱠᱩ ᱵᱚᱥᱛᱤ ᱠᱚᱨᱮ ᱢᱮᱱᱟᱜ ᱠᱚᱣᱟ ᱦᱚᱲ ᱠᱚ, ᱩᱱᱠᱩ ᱞᱟᱹᱜᱤᱫ ᱱᱚᱣᱟ ᱠᱚᱫᱚ ᱠᱚ ᱵᱮᱱᱟᱣᱮᱜᱼᱟ᱾ ᱟᱨ ᱟᱫᱷᱟ ᱫᱚᱠᱚ ᱮᱢ ᱪᱟᱵᱟᱣᱟᱫ ᱠᱚᱣᱟ, ᱟᱫᱷᱟ ᱦᱟᱱᱛᱮ ᱨᱮᱠᱚ ᱠᱚᱢᱯᱞᱤᱴ ᱠᱟᱱᱟ, ᱟᱫᱚ ᱱᱟᱣᱟ ᱜᱮᱠᱚ ᱵᱮᱱᱟᱣᱮᱜᱼᱟ ᱟᱨᱦᱚᱸ᱾ ᱱᱚᱣᱟ ᱫᱚ ᱱᱮᱠᱥᱴ ᱠᱟᱱᱟ, ᱢᱟᱲᱟᱝ ᱟᱜ ᱡᱟᱦᱟᱸ ᱠᱚ ᱵᱮᱱᱟᱣ ᱞᱮᱫᱟ ᱚᱱᱟ ᱨᱮᱫᱚ ᱠᱚ ᱮᱢ ᱪᱟᱵᱟᱣᱟᱫ ᱠᱚᱣᱟ ᱦᱚᱲ ᱠᱚ, ᱡᱟᱦᱟᱸ ᱵᱚᱥᱛᱤ ᱵᱟᱞᱟ ᱠᱚ᱾ ᱱᱤᱭᱩᱡᱽ ᱠᱚᱨᱮ ᱦᱟᱸᱜ ᱮᱢᱮᱜᱼᱟᱭ ᱛᱟᱦᱮᱸ ᱫᱚ, ᱛᱚ ᱚᱱᱟ ᱠᱟᱛᱷᱟᱧ ᱧᱮᱞ ᱞᱮᱫᱟ ᱛᱟᱦᱮᱸ ᱫᱚ᱾ ᱟᱨ ᱱᱚᱣᱟ ᱫᱚ ᱱᱟᱣᱟ ᱟᱨᱦᱚᱸ ᱠᱚ ᱵᱮᱱᱟᱣᱮᱜᱼᱟ, ᱩᱱᱟᱹᱜ ᱥᱟᱸᱜᱮ ᱵᱚᱥᱛᱤ ᱦᱚᱲ ᱠᱚ ᱞᱟᱹᱜᱤᱫ ᱛᱤᱱᱟᱹᱜ ᱢᱟᱱᱮ ᱵᱮᱥ ᱵᱮᱥ ᱚᱲᱟᱜ ᱠᱚ, ᱵᱤᱞᱰᱤᱝ ᱚᱲᱟᱜ ᱠᱚ ᱮᱢᱟ ᱠᱚ ᱠᱟᱱᱟ᱾ ᱟᱨ ᱱᱚᱛᱮ ᱠᱷᱚᱱᱟᱜ ᱵᱷᱤᱭᱩ ᱧᱮᱞ ᱯᱮ ᱦᱟᱱᱛᱮ, ᱟᱨ ᱱᱚᱰᱮ ᱫᱚ ᱟᱨᱦᱚᱸ ᱠᱟᱹᱡ ᱜᱮᱭᱟ ᱞᱟᱛᱟᱨ, ᱟᱨᱦᱚᱸ ᱦᱟᱱᱛᱮ ᱪᱮᱛᱟᱱ ᱥᱮᱫ ᱪᱟᱞᱟᱣ ᱠᱟᱛᱮ ᱱᱟᱦᱟᱜ ᱫᱮᱠᱷᱟᱣ ᱟᱯᱮᱭᱟᱹᱧ ᱪᱮᱫ ᱞᱮᱠᱟ ᱧᱮᱞᱚᱜᱼᱟ᱾ ᱱᱚᱣᱟ ᱫᱟᱨᱮ ᱠᱚᱠᱚ ᱨᱚᱦᱚᱭ ᱟᱠᱟᱫᱼᱟ, ᱟᱨ ᱱᱚᱣᱟ ᱦᱚᱸ ᱢᱟᱨᱟᱝ ᱞᱮᱱᱠᱷᱟᱱ ᱟᱨ ᱢᱟᱱᱮ ᱜᱟᱡᱟᱲ ᱠᱟᱱᱟ᱾ ᱟᱨ ᱦᱟᱱᱛᱮ ᱢᱤᱫᱴᱮᱱ ᱢᱚᱱᱫᱤᱨ ᱯᱮ ᱧᱮᱞ ᱫᱟᱲᱮᱭᱟᱜ ᱠᱟᱱᱟ, ᱚᱸᱰᱮ ᱢᱚᱱᱫᱤᱨ ᱡᱟᱦᱟᱸ ᱢᱮᱱᱟᱜᱼᱟ, ᱚᱱᱟ ᱫᱚ ᱥᱤᱵᱚ ᱢᱚᱱᱫᱤᱨ ᱠᱟᱱᱟ᱾ ᱚᱱᱟ ᱦᱚᱸ ᱯᱩᱨᱟᱹ ᱚᱱᱟ ᱯᱟᱦᱟᱲ ᱪᱮᱛᱟᱱ ᱨᱮᱜᱮ, ᱰᱩᱝᱨᱤ ᱪᱮᱛᱟᱱ ᱨᱮᱜᱮ ᱠᱚ ᱤᱭᱟᱹ ᱟᱠᱟᱫᱼᱟ ᱠᱚ, ᱵᱮᱱᱟᱣ ᱟᱠᱟᱫᱼᱟ ᱠᱚ ᱥᱤᱵᱚ ᱢᱚᱱᱫᱤᱨ ᱢᱤᱫᱴᱟᱝ᱾ ᱟᱨ ᱟᱹᱞᱤᱧ ᱱᱚᱣᱟ ᱠᱚᱨᱮ ᱠᱟᱹᱴᱤᱡ ᱫᱟᱬᱟ ᱵᱟᱲᱟ ᱦᱩᱭ ᱠᱮᱜᱼᱟ ᱞᱤᱧ, ᱟᱨ ᱟᱯᱮ ᱠᱚᱞᱤᱧ ᱫᱮᱠᱷᱟᱣᱟᱫ ᱯᱮᱭᱟ ᱱᱚᱣᱟ ᱪᱮᱛᱟᱱ ᱥᱟᱭᱤᱰ ᱨᱮᱱᱟᱜ ᱢᱟ ᱪᱮᱫ ᱞᱮᱠᱟ ᱪᱮᱫ ᱞᱮᱠᱟ ᱢᱮᱱᱟᱜᱼᱟ᱾ ᱟᱨ ᱱᱤᱛᱚᱝ ᱱᱟᱦᱟᱜ ᱟᱹᱞᱤᱧ ᱪᱟᱞᱟᱜ ᱟᱹᱞᱤᱧ ᱞᱟᱛᱟᱨ ᱥᱮᱫ ᱱᱟᱦᱟᱜ, ᱟᱨ ᱜᱤᱫᱽᱨᱟᱹ ᱠᱚ ᱛᱟᱹᱞᱤᱧ ᱚᱱᱛᱮ ᱨᱮ ᱢᱮᱱᱟᱜ ᱠᱚᱣᱟ ᱟᱡ ᱯᱟᱯᱟ ᱥᱟᱞᱟᱜ᱾ ᱛᱚ ᱚᱸᱰᱮ ᱱᱟᱦᱟᱜ ᱞᱤᱧ ᱪᱟᱞᱟᱜᱼᱟ᱾ ᱟᱨ ᱱᱚᱛᱮ ᱨᱮ ᱦᱚᱲ ᱠᱚᱦᱚᱸ ᱟᱹᱰᱤ ᱥᱚᱠᱛᱚ ᱢᱮᱱᱟᱜ ᱠᱚᱣᱟ, ᱡᱟᱨᱣᱟ ᱟᱠᱟᱱ ᱜᱮᱭᱟ ᱠᱚ, ᱧᱮᱞ ᱫᱟᱲᱮᱭᱟᱜ ᱠᱟᱱᱟ ᱯᱮ ᱱᱚᱛᱮ᱾ ᱟᱨ ᱱᱚᱰᱮ ᱠᱷᱚᱱ ᱜᱮ ᱟᱹᱰᱤ ᱢᱚᱥᱛ ᱵᱷᱤᱭᱩ ᱧᱮᱞᱚᱜᱼᱟ ᱵᱷᱩᱵᱽᱱᱮᱥᱚᱨ ᱵᱟᱡᱟᱨ ᱨᱮᱱᱟᱜ᱾ ᱱᱚᱰᱮ ᱠᱷᱚᱱ ᱟᱞᱮ ᱚᱲᱟᱜ ᱦᱚᱸ ᱧᱮᱞ ᱧᱟᱢᱚᱜᱼᱟ, ᱱᱚᱣᱟ ᱰᱩᱝᱨᱤ ᱪᱮᱛᱟᱱ ᱠᱷᱚᱱᱟᱜ᱾ ᱟᱨ ᱠᱟᱹᱢᱤ ᱠᱚᱦᱚᱸ ᱪᱟᱹᱞᱩ ᱟᱠᱟᱱ ᱜᱮᱭᱟ ᱱᱚᱣᱟ ᱠᱚᱨᱮ, ᱧᱮᱞ ᱫᱟᱲᱮᱭᱟᱜ ᱠᱟᱱᱟ ᱯᱮ ᱱᱚᱛᱮ᱾ ᱱᱚᱣᱟ ᱛᱮᱦᱚᱸ ᱱᱟᱜ ᱨᱟᱥᱛᱟ ᱪᱟᱞᱟᱜᱼᱟ ᱯᱟᱞᱮ, ᱚᱱᱟ ᱠᱷᱟᱹᱛᱤᱨ ᱠᱚ ᱱᱚᱝᱠᱟ ᱛᱮ ᱠᱚ ᱤᱭᱟᱹ ᱟᱠᱟᱜᱼᱟ᱾ ᱟᱨ ᱱᱚᱛᱮᱱᱟᱜ ᱵᱷᱤᱭᱩᱧ ᱫᱮᱠᱷᱟᱣ ᱦᱚᱪᱚ ᱟᱯᱮᱭᱟ ᱪᱮᱫ ᱞᱮᱠᱟ ᱧᱮᱞᱚᱜ ᱠᱟᱱᱟ᱾ ᱱᱚᱛᱮᱱᱟᱜ ᱵᱷᱤᱭᱩ ᱧᱮᱞ ᱯᱮ, ᱱᱚᱜᱼᱚᱭ ᱡᱚᱛᱚ ᱵᱷᱩᱵᱽᱱᱮᱥᱚᱨ ᱵᱟᱡᱟᱨ ᱧᱮᱞᱚᱜ ᱠᱟᱱᱟ᱾ ᱟᱨ ᱟᱞᱮ ᱚᱲᱟᱜ ᱦᱚᱸ ᱧᱮᱞᱚᱜ ᱜᱮᱭᱟ ᱚᱠᱟ ᱥᱮᱫ ᱨᱮ ᱱᱟᱦᱟᱜ, ᱦᱟᱯᱮ ᱟᱞᱮ ᱚᱲᱟᱜ ᱱᱚᱛᱮ ᱠᱷᱚᱱᱟᱜ ᱧᱮᱞᱚᱜᱼᱟ, ᱵᱟᱹᱧ ᱧᱮᱞ ᱧᱟᱢᱮᱫ ᱱᱤᱛᱚᱝ᱾ ᱮᱠᱪᱩᱭᱮᱞᱤ ᱱᱤᱭᱟᱹ ᱱᱮᱛᱟᱨ ᱫᱚ ᱥᱤᱥᱤᱨ ᱠᱚ ᱧᱩᱨᱩᱜ ᱠᱟᱱᱟ ᱥᱮ, ᱮᱱᱠᱷᱟᱱ ᱫᱚ ᱵᱟᱭ ᱧᱮᱞ ᱴᱷᱤᱠᱟᱹᱜ ᱠᱟᱱᱟ ᱚᱠᱟᱨᱮ ᱚᱠᱟ ᱢᱮᱱᱟᱜᱼᱟ᱾ ᱛᱚ ᱟᱨ ᱡᱟᱦᱟᱸ ᱛᱤᱥ ᱥᱤᱛᱩᱝ ᱫᱤᱱ ᱦᱤᱡᱩᱜ ᱢᱮ, ᱩᱱᱟᱹᱜ ᱢᱚᱥᱛ ᱵᱷᱤᱭᱩ ᱧᱮᱞᱚᱜᱼᱟ ᱱᱚᱰᱮ ᱪᱮᱛᱟᱱ ᱠᱷᱚᱱᱟᱜ, ᱟᱞᱚᱢ ᱢᱮᱱᱟ, ᱯᱩᱨᱟᱹ ᱢᱚᱥᱛ᱾ ᱛᱚ ᱱᱚᱜᱼᱚᱭ ᱪᱮᱛᱟᱱ ᱞᱮ ᱦᱮᱡ ᱟᱠᱟᱱᱟ, ᱟᱨᱦᱚᱸ ᱪᱮᱛᱟᱱ ᱢᱮᱱᱟᱜ ᱜᱮᱭᱟ, ᱦᱟᱱᱮ ᱦᱟᱱᱛᱮ, ᱦᱟᱱᱮ ᱡᱟᱦᱟᱸ ᱨᱮ ᱢᱮᱱᱟᱜᱼᱟ ᱦᱟᱱᱮ ᱚᱲᱟᱜ, ᱚᱸᱰᱮ ᱠᱷᱚᱱ ᱦᱚᱸ ᱚᱱᱟ ᱧᱮᱞ ᱡᱚᱠᱷᱟᱱ ᱚᱱᱟ ᱤᱭᱟᱹ ᱠᱚ ᱵᱮᱱᱟᱣ ᱠᱟᱜᱼᱟ, ᱚᱱᱟ ᱪᱮᱛᱟᱱ ᱠᱷᱚᱱᱟᱜ ᱟᱢ ᱧᱮᱞ ᱫᱟᱲᱮᱭᱟᱜᱼᱟ᱾ ᱛᱚ ᱱᱤᱛᱚᱜ ᱫᱚ ᱞᱟᱛᱟᱨ ᱥᱮᱫ ᱱᱟᱦᱟᱜ ᱞᱤᱧ ᱟᱬᱜᱚᱱᱟ, ᱱᱟᱦᱟᱜ ᱨᱩᱣᱟᱹᱲᱟᱞᱤᱧ᱾ ᱟᱨ ᱫᱚᱦᱲᱟ ᱱᱟᱦᱟᱜ ᱟᱨᱦᱚᱸ ᱡᱟᱦᱟᱸ ᱛᱤᱥ ᱞᱤᱧ ᱦᱤᱡᱩᱜᱼᱟ, ᱟᱨ ᱫᱚᱦᱲᱟ ᱱᱟᱦᱟᱜ ᱦᱟᱱᱛᱮ ᱱᱟᱦᱟᱜ ᱪᱮᱛᱟᱱ ᱥᱮᱫ ᱞᱤᱧ ᱧᱮᱞ ᱦᱚᱪᱚ ᱯᱮᱭᱟ ᱛᱟᱵᱚ᱾ ᱛᱚ ᱱᱤᱛᱚᱜ ᱫᱚ ᱨᱩᱣᱟᱹᱲ ᱦᱟᱛᱟᱲᱚᱜᱼᱟ ᱞᱤᱧ ᱦᱟᱱᱛᱮ᱾ ᱯᱩᱨᱟᱹ ᱱᱚᱰᱮ ᱠᱷᱚᱱᱟᱜ ᱯᱩᱨᱟᱹ ᱫᱟᱲᱟᱝ ᱜᱮᱭᱟ, ᱧᱮᱞ ᱫᱟᱲᱮᱭᱟᱜ ᱠᱟᱱᱟ ᱯᱮ ᱱᱚᱛᱮ ᱯᱩᱨᱟᱹ ᱫᱟᱲᱟᱝ᱾ ᱡᱩᱫᱤ ᱠᱟᱹᱡ ᱫᱷᱟᱨᱟ ᱜᱮ ᱨᱮᱦᱚᱸ ᱡᱩᱫᱤ ᱡᱟᱸᱜᱟ ᱛᱟᱢ ᱦᱚᱥᱨᱟᱣ ᱠᱷᱟᱱ ᱰᱟᱭᱨᱮᱠᱴ ᱦᱟᱸᱰᱮ ᱯᱟᱨᱠ ᱨᱮ ᱩᱛᱟᱹᱨᱮᱢ ᱧᱩᱨᱩᱜᱼᱟ ᱱᱚᱰᱮ ᱠᱷᱚᱱᱟᱜ᱾ ᱯᱟᱨᱠ ᱨᱮ ᱩᱛᱟᱹᱨᱮᱢ ᱧᱩᱨᱩᱜᱼᱟ ᱰᱷᱚ ᱢᱮᱱᱛᱮ᱾ ᱟᱹᱰᱤ ᱟᱥᱛᱮ ᱛᱮ ᱛᱟᱲᱟᱢ ᱵᱟᱲᱟ ᱯᱟᱲᱟᱜᱼᱟ ᱱᱚᱰᱮ ᱫᱚ᱾ ᱪᱮᱛᱟᱱ ᱥᱮᱫ ᱠᱷᱚᱱ ᱟᱬᱜᱚ ᱦᱩᱭᱩᱜ ᱠᱟᱱᱟ᱾ ᱟᱨ ᱞᱟᱛᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱞᱟᱛᱟᱨ᱾ ᱥᱚᱛ ᱟᱱᱩ ᱨᱮ ᱵᱟᱵᱟ, ᱟᱹᱰᱤ ᱥᱚᱠᱛᱚ ᱜᱮ ᱞᱟᱜᱟᱜ ᱠᱟᱱᱟ, ᱥᱚᱛ ᱜᱮ ᱞᱟᱜᱟᱜ ᱠᱟᱱᱟ᱾ ᱟᱬᱜᱚ ᱠᱟᱱᱟ ᱞᱟᱛᱟᱨ ᱥᱮᱫ ᱜᱮ᱾ ᱟᱡ ᱟᱡ ᱛᱮ ᱜᱟᱰᱟ᱾ ᱚᱱᱟ ᱨᱮᱞᱤᱝ ᱟᱠᱚ, ᱚᱱᱟ ᱨᱮᱞᱤᱝ ᱨᱮ ᱥᱟᱵ ᱥᱟᱵ ᱠᱟᱛᱮ ᱵᱟᱹᱭ ᱵᱟᱹᱭ ᱛᱮ ᱟᱬᱜᱚ ᱦᱩᱭᱩᱜᱼᱟ᱾ ᱱᱚᱛᱮ ᱢᱤᱫᱴᱟᱝ ᱨᱟᱥᱛᱟ ᱪᱟᱞᱟᱣ ᱠᱟᱱᱟ᱾ ᱱᱚᱝᱠᱟᱛᱮ ᱢᱤᱫᱴᱟᱝ ᱨᱟᱥᱛᱟ ᱪᱟᱞᱟᱣ ᱠᱟᱱᱟ, ᱦᱟᱱᱠᱟᱛᱮ ᱟᱹᱪᱩᱨ ᱠᱟᱱᱟ, ᱦᱟᱱᱠᱟᱛᱮ, ᱦᱟᱱᱠᱟᱛᱮ ᱟᱹᱰᱤ ᱡᱤᱞᱤᱧ ᱡᱤᱞᱤᱧ ᱛᱮ ᱟᱹᱪᱩᱨ ᱠᱟᱱᱟ᱾ ᱡᱟᱸᱜᱟ ᱠᱚ ᱦᱟᱹᱥᱩ ᱪᱟᱵᱟ ᱠᱮᱫᱟ ᱪᱮᱛᱟᱱ ᱪᱟᱞᱟᱜ ᱠᱟᱛᱮ᱾ ᱟᱨᱦᱚᱸ ᱞᱟᱛᱟᱨ ᱟᱬᱜᱚᱭᱮᱱᱟᱞᱤᱧ᱾ ᱛᱚ ᱱᱤᱛᱚᱜ ᱫᱚ ᱦᱟᱱᱛᱮ ᱵᱤᱴᱤ ᱛᱟᱹᱠᱤᱱ ᱴᱷᱮᱱ ᱜᱮᱞᱮ ᱪᱟᱞᱟᱜᱼᱟ᱾ ᱱᱚᱰᱮ ᱞᱟᱭᱤᱴ ᱧᱮᱞ ᱫᱟᱲᱮᱭᱟᱜ ᱠᱟᱱᱟ, ᱱᱤᱛᱚᱝ ᱞᱟᱭᱤᱴ ᱡᱩᱞ ᱥᱴᱟᱨᱴ ᱟᱠᱟᱱ ᱜᱮᱭᱟ ᱱᱟᱦᱟᱜ᱾ ᱱᱚᱜᱼᱚᱭ ᱱᱚᱝᱠᱟ ᱞᱟᱭᱤᱴ ᱡᱩᱞᱩᱜᱼᱟ, ᱧᱮᱞ ᱫᱟᱲᱮᱭᱟᱜ ᱠᱟᱱᱟ ᱯᱮ, ᱢᱟᱱᱮ ᱞᱟᱭᱤᱴ ᱨᱮᱱᱟᱝ ᱰᱤᱡᱟᱭᱤᱱ ᱛᱮ᱾ ᱟᱨ ᱫᱮᱞᱟ ᱵᱤᱴᱤ ᱛᱟᱹᱠᱤᱱ ᱚᱠᱟ ᱥᱮᱫ ᱨᱮ ᱢᱮᱱᱟᱜ ᱠᱤᱱᱟ, ᱩᱱᱠᱤᱱ ᱜᱮ ᱱᱟᱦᱟᱜ ᱵᱚᱱ ᱧᱟᱢ ᱠᱤᱱ ᱜᱮᱭᱟ, ᱚᱠᱟ ᱥᱮᱫ ᱨᱮ ᱢᱮᱱᱟᱜ ᱠᱤᱱᱟ᱾ ᱱᱤᱛᱚᱜ ᱱᱚᱣᱟ ᱥᱩᱭᱴᱤ ᱱᱟᱦᱟᱜ ᱵᱟᱭ ᱪᱟᱞᱟᱜ ᱥᱟᱱᱟᱭᱟ ᱱᱟᱦᱟᱜ ᱚᱲᱟᱜ ᱜᱮ ᱱᱟᱦᱟᱜ, ᱢᱟᱱᱮ ᱱᱚᱰᱮ ᱠᱷᱚᱱ ᱜᱮ ᱱᱟᱦᱟᱜ ᱵᱟᱭ ᱟᱲᱟᱜᱚᱜᱼᱟ ᱱᱟᱦᱟᱜ ᱚᱲᱟᱜ ᱜᱮ, ᱱᱚᱣᱟ ᱴᱷᱮᱲᱚ ᱠᱷᱚᱱ᱾ ᱟᱫᱚ ᱩᱱᱤ ᱫᱚ ᱧᱤᱫᱟᱹ ᱥᱟᱨᱟ ᱢᱟ ᱮᱱᱮᱡ ᱡᱚᱝ ᱦᱚᱪᱚᱭ ᱨᱮᱦᱚᱸ ᱱᱚᱰᱮ ᱵᱟᱭ ᱵᱷᱟᱜᱟᱜᱼᱟ ᱩᱱᱤ ᱫᱚ, ᱚᱱᱠᱟ ᱜᱮ ᱮᱱᱮᱡ ᱡᱚᱝᱟ᱾ ᱩᱱᱤ ᱫᱟᱹᱲ ᱠᱟᱛᱮ ᱦᱤᱡᱩᱜ ᱠᱟᱱᱟ᱾ ᱮᱱᱮᱡ ᱦᱩᱭ ᱠᱮᱭᱟᱢ? ᱫᱟᱠᱟ ᱜᱮ ᱡᱚᱢ᱾ ᱵᱷᱚᱜᱚᱵᱟᱱ, ᱱᱩᱭ ᱫᱚ ᱨᱮᱸᱜᱮᱡ ᱠᱮᱫᱮᱭᱟ, ᱮᱱᱮᱡ ᱡᱚᱝ, ᱮᱱᱮᱡ ᱡᱚᱝ ᱛᱮ ᱨᱮᱸᱜᱮᱡ ᱠᱮᱫᱮᱭᱟ᱾ ᱛᱚ ᱱᱤᱛᱚᱝ ᱟᱨᱚ ᱡᱚᱢ ᱵᱟᱲᱟ ᱠᱟᱛᱮ ᱠᱟᱹᱴᱤᱡ ᱱᱩᱭ ᱱᱟᱦᱟᱜ ᱴᱤᱭᱩᱥᱚᱱ ᱟᱲᱟᱜ ᱦᱩᱭᱩᱜᱼᱟ᱾ ᱛᱚ ᱡᱚᱢ ᱠᱟᱛᱮ ᱪᱟᱞᱟᱜᱼᱟ ᱪᱮ ᱵᱤᱱᱟᱹ ᱡᱚᱢ ᱠᱟᱛᱮ? ᱡᱚᱢ ᱠᱟᱛᱮ, ᱨᱮᱸᱜᱮᱡ ᱮᱫ ᱢᱮ ᱫᱚ ᱵᱟᱪᱮ? ᱱᱤᱭᱟᱹ ᱛᱮ ᱡᱚᱢ ᱛᱮᱜᱮ ᱯᱟᱲᱟᱣ ᱟᱢᱟ, ᱵᱟᱠᱷᱟᱱ ᱫᱚ ᱚᱸᱰᱮ ᱴᱤᱭᱩᱥᱚᱱ ᱨᱮ ᱵᱚᱠᱚ ᱞᱟᱜᱩ ᱥᱤ ᱢᱮᱰᱟᱢ ᱢᱮᱛᱟᱭ ᱠᱟᱱᱟ, ᱦᱟᱭ ᱜᱮᱭᱟ ᱥᱩᱞᱩᱱᱤ ᱢᱮᱛᱟᱢᱟᱭ, ᱦᱮᱸ ᱥᱮ? हम तो ऊपर गए थे, ए। ତ ତୁ ଗଲୁ ନେଇ, ତୁ ମିସ୍ କରିଦେଲୁ। ᱱᱚᱰᱮ ᱠᱟᱹᱴᱤᱡ ᱫᱩᱲᱩᱵ ᱡᱚᱜ ᱠᱟᱛᱮ ᱫᱟᱜ ᱠᱚ ᱧᱩ ᱡᱚᱜ ᱤᱧ, ᱟᱹᱰᱤ ᱡᱳᱨ ᱛᱮᱛᱟᱝ ᱠᱟᱱᱟ᱾ ᱟᱨ ᱦᱟᱸᱰᱮ ᱪᱮᱛᱟᱱ, ᱯᱩᱨᱟᱹ ᱪᱮᱛᱟᱱ ᱤᱧ ᱪᱟᱞᱟᱣ ᱞᱮᱱᱟ ᱛᱟᱦᱮᱸ ᱫᱚ᱾ ᱯᱩᱨᱟᱹ ᱢᱚᱥᱛ ᱵᱷᱤᱭᱩ ᱧᱮᱞᱚᱜ ᱠᱟᱱᱟ ᱚᱸᱰᱮ ᱪᱮᱛᱟᱱ ᱠᱷᱚᱱ᱾ ᱤᱧ ᱵᱟᱝ, ᱡᱟᱸᱜᱟ ᱦᱟᱹᱥᱩ ᱠᱤᱫᱤᱧ ᱜᱮᱭᱟ᱾ ᱪᱮᱫ ᱞᱮᱠᱟ ᱴᱩᱭᱴᱤ ᱨᱟᱱᱤ ᱢᱟ ᱵᱟᱭ ᱦᱤᱡᱩᱜ ᱠᱟᱱᱟ, ᱥᱩᱭᱴᱤ᱾ ᱦᱟᱴᱟ᱾ ᱚᱨ ᱟᱹᱜᱩᱭ ᱠᱟᱱᱟᱭ᱾ ᱩᱱᱤ ᱦᱮᱡ ᱜᱮ ᱵᱟᱭ ᱦᱤᱡᱩᱜᱼᱟ ᱛᱟᱞᱮ, ᱢᱤᱫ ᱫᱷᱟᱣ ᱤᱭᱟᱹ ᱠᱟᱱ ᱠᱷᱟᱱ᱾ ᱢᱟᱥᱮ, ᱟᱱᱤ᱾ ଆରେ କାକା ଖାଇତେ ଯିବା, କାକା ଖାଇତେ ଚଲ, କାକା। ᱚᱨ ᱟᱹᱜᱩᱭ ᱠᱟᱱᱟ ᱠᱚ, ᱵᱟᱯᱮ ᱧᱮᱞᱮ ᱠᱟᱱᱟ ᱪᱮᱫ ᱞᱮᱠᱟ? ଓ ମୋ ଧନଟା। ଆମେ ଯିବା, ଆମେ କାକା ଖାଇତେ ଆଇସ୍କ୍ରିମ। ଖାଲିଟାରେ କାନ୍ଦୁଛି। ଖାଲି କଣ ଆୱାଜ, କେତେ ଆୱାଜ ଆସୁକା, ᱢᱚᱜᱽᱨᱟ ᱢᱚᱪᱟ ᱞᱮᱴᱠᱟ᱾ ᱟᱭᱤᱥᱠᱨᱤᱢ ᱮ ᱡᱚᱢᱟ ᱱᱤᱛᱚᱜ ᱫᱚ, ice cream. Okay, ice cream ᱟᱹᱜᱩᱣᱟᱢᱟ, ice cream, ice cream. Ice cream. Ice cream ᱢᱮᱱᱠᱷᱟᱱ ᱠᱷᱟᱱ ᱡᱚᱢᱟᱭ᱾ ᱳᱠᱮ, ᱤᱧ ᱟᱹᱜᱩᱭᱟᱹᱧ, ᱟᱭᱤᱥᱠᱨᱤᱢ ᱟᱹᱜᱩᱭᱟᱹᱧ᱾ ରାଗ ଖାଇବୁନି। ରାଗ ଖାଇବୁ? ଗୁପଚୁପ। ଗୁପଚୁପ? ଝାଲମୁଢ଼ି? ଝାଲମୁଢ଼ି, ଗୁପଚୁପ। ᱟᱪᱪᱷᱟ, ᱤᱧ ᱟᱹᱜᱩᱭᱟᱹᱧ ᱛᱚᱵᱮ᱾ ମୁଁ କାକା ଆଣିକି ଆସିବି ହେଲା। ᱴᱩᱭᱤᱝᱠᱮᱞ, ᱚᱱᱟ ᱫᱚ ᱤᱭᱟᱹ ᱱᱟ, ᱜᱚᱴᱟ ᱚᱡᱽᱨᱟᱜᱼᱟ᱾ ଛି, କଣ କଲୁ ତା ମୁଣ୍ଡ? ଅଚୋ କରିଦେ। ବହୁତ କ୍ୟୁଟ୍ ଲାଗୁଛନ୍ତି। ବେବି, କେତେ ଖେଳିଲୁ? ପଡ଼ିବୁ, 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 ପଡ଼ିବୁ। ᱟᱨ ᱱᱤᱛᱚᱝ ᱴᱩᱭᱤᱝᱠᱮᱞ ᱫᱚ ᱮᱱᱮᱡ ᱵᱟᱲᱟ ᱦᱩᱭ ᱠᱟᱛᱮ ᱱᱤᱛᱚᱝ ᱱᱚᱰᱮ ᱱᱟᱦᱟᱜ ᱫᱩᱲᱩᱵ ᱟᱠᱟᱱᱟᱞᱮ᱾ ᱮᱠᱪᱩᱭᱮᱞᱤ ᱥᱩᱭᱴᱤ ᱦᱚᱸ ᱵᱟᱭ ᱦᱤᱡᱩᱜ ᱠᱟᱱᱟ, ᱧᱮᱞ ᱠᱮᱫᱮ ᱜᱮᱭᱟ ᱯᱮ ᱪᱮᱫ ᱞᱮᱠᱟ ᱦᱚᱨ ᱟᱹᱜᱩ ᱠᱮᱫᱮᱭᱟ ᱠᱚ᱾ ᱩᱱᱤ ᱫᱚ ᱡᱟᱦᱟᱸ ᱥᱮᱫ ᱪᱟᱞᱟᱣ ᱞᱮᱱᱠᱷᱟᱱ ᱫᱚ ᱢᱟᱱᱮ ᱦᱤᱡᱩᱜ ᱫᱚ ᱵᱟᱭ ᱥᱟᱱᱟᱭᱟ, ᱟᱡ ᱫᱚ ᱚᱸᱰᱮ ᱜᱮ ᱛᱟᱦᱮᱸ ᱥᱟᱱᱟᱭᱟ ᱩᱱᱤ ᱫᱚ ᱛᱟᱞᱮ᱾ ᱟᱨ ᱤᱭᱟᱹ, ᱦᱟᱡᱵᱮᱱᱰ ᱟᱨ ᱥᱩᱭᱴᱤ ᱫᱚᱠᱤᱱ ᱪᱟᱞᱟᱣ ᱠᱟᱱᱟ ᱠᱤᱱ, ᱤᱭᱟᱹ, ᱪᱮᱫ ᱟᱹᱜᱩ ᱠᱤᱱ ᱪᱟᱞᱟᱣ ᱠᱟᱱᱟ, ᱢᱟ ᱞᱟᱹᱭ ᱢᱮ? ᱡᱷᱟᱞᱢᱩᱲᱤ ᱟᱨ ᱠᱩᱞᱯᱷᱤ᱾ ᱡᱷᱟᱞᱢᱩᱲᱤ ᱟᱨ ᱠᱩᱞᱯᱷᱤ ᱟᱹᱜᱩ ᱠᱤᱱ ᱪᱟᱞᱟᱣ ᱠᱟᱱᱟ᱾ ᱟᱨ ᱥᱩᱭᱴᱤ ᱦᱚᱸᱞᱮ ᱫᱚᱦᱚ ᱵᱟᱲᱟ ᱠᱮᱫᱮ, ᱩᱱᱤ ᱵᱟᱭ ᱫᱚᱦᱚ ᱞᱮᱱᱟ ᱟᱨ ᱪᱟᱞᱟᱣ ᱨᱩᱣᱟᱹᱲ ᱮᱱ ᱜᱮᱭᱟ ᱩᱱᱤ ᱟᱡ ᱯᱟᱯᱟ ᱥᱟᱞᱟᱜ᱾ ᱟᱞᱮ ᱫᱚ ᱡᱚᱛᱚ ᱱᱚᱰᱮ ᱜᱮ ᱢᱮᱱᱟᱜ ᱞᱮᱭᱟ ᱟᱨ ᱥᱩᱭᱴᱤ ᱯᱮ ᱧᱮᱞ ᱫᱟᱲᱮᱭᱟᱭ ᱠᱟᱱᱟ, ᱚᱸᱰᱮ ᱧᱮᱞ ᱫᱟᱲᱮᱭᱟᱭ ᱠᱟᱱᱟ ᱯᱮ ᱥᱞᱟᱭᱤᱰ ᱨᱮ ᱪᱮᱫ ᱞᱮᱠᱟ ᱫᱮᱡᱚᱜ ᱠᱟᱱᱟ, ᱮᱠᱞᱟ ᱜᱮ ᱢᱮᱱᱟᱭᱟ ᱟᱨ ᱟᱞᱮ ᱡᱚᱛᱚ ᱱᱚᱛᱮ ᱨᱮ ᱢᱮᱱᱟᱜ ᱞᱮᱭᱟ᱾ ᱦᱮᱡ ᱜᱮ ᱵᱟᱭ ᱦᱤᱡᱩᱜ ᱠᱟᱱᱟ ᱩᱱᱤ, ᱚᱸᱰᱮ ᱟᱡ ᱛᱮᱜᱮ ᱫᱮᱡᱚᱜ ᱠᱟᱱᱟᱭ ᱟᱨ ᱟᱡ ᱛᱮᱜᱮ ᱠᱷᱚᱥᱨᱟᱜ ᱠᱟᱱᱟᱭ ᱚᱱᱟ ᱪᱮᱛᱟᱱ ᱠᱷᱚᱱᱟᱜ᱾ ᱧᱮᱞ ᱫᱟᱲᱮᱭᱟᱭ ᱠᱟᱱᱟ ᱯᱮ ᱱᱤᱛᱚᱝ ᱮ ᱫᱮᱡᱚᱜ ᱠᱟᱱᱟ, ᱩᱱᱟᱹᱜ ᱠᱞᱤᱭᱟᱨ ᱵᱟᱭ ᱧᱮᱞᱚᱜ ᱠᱟᱱᱟ ᱟᱨ ᱡᱤᱞᱤᱧ ᱜᱮᱭᱟ ᱥᱮ ᱠᱟᱹᱴᱤᱡ ᱪᱩᱞᱩᱝ᱾ ᱦᱟᱹᱱᱤ ᱱᱤᱛᱚᱜ ᱟᱬᱜᱚᱭᱮᱱᱟ, ᱧᱮᱞ ᱫᱟᱲᱮᱭᱟᱭ ᱠᱟᱱᱟ ᱯᱮ, ᱮᱠᱞᱟ ᱜᱮ ᱢᱮᱱᱟᱭᱟ᱾ ᱟᱨ ᱟᱞᱮ ᱱᱩᱱᱟᱹᱜ ᱡᱤᱞᱤᱧ ᱨᱮ ᱢᱮᱱᱟᱜ ᱞᱮᱭᱟ, ᱧᱮᱞ ᱫᱟᱲᱮᱭᱟᱞᱮ ᱠᱟᱱᱟ ᱯᱮ᱾ ᱱᱚᱛᱮ ᱨᱮ ᱫᱩᱲᱩᱵ ᱟᱠᱟᱱᱟᱭ ᱦᱟᱥᱵᱮᱱᱰ, ᱱᱚᱛᱮ ᱨᱮ ᱴᱩᱭᱤᱝᱠᱮᱞ, ᱢᱚᱢᱚᱛᱟ ᱟᱨ ᱤᱧ ᱱᱚᱛᱮ ᱨᱮ᱾ ᱟᱡ ᱥᱩᱢᱩᱝ ᱜᱮ ᱢᱟᱱᱮ ᱮᱱᱮᱡ ᱡᱚᱝ ᱠᱟᱱᱟᱭ ᱦᱟᱱᱮ ᱩᱱᱟᱹᱜ ᱡᱤᱞᱤᱧ ᱨᱮ᱾ ᱱᱩᱭᱟᱜ ᱰᱨᱟᱢᱟ ᱯᱮ ᱧᱮᱞᱮᱜᱼᱟ ᱛᱚ, ᱪᱮᱫ ᱞᱮᱠᱟ ᱪᱟᱯ ᱠᱟᱛᱮ ᱨᱟᱜ ᱮᱜᱼᱟ ᱠᱷᱟᱹᱞᱤ ᱛᱮᱜᱮ᱾ ᱦᱮᱡ ᱜᱮ ᱵᱟᱭ ᱦᱤᱡᱩᱜ ᱠᱟᱱᱟ, ᱮᱱᱟᱱ ᱞᱮ ᱦᱮᱡ ᱟᱠᱟᱱᱟ, ᱱᱤᱛᱚᱝ ᱟᱹᱭᱩᱵ ᱮᱱ ᱜᱮᱭᱟ, ᱟᱨ ᱱᱩᱭ ᱱᱟ 6ᱴᱟ ᱵᱟᱡᱟᱜ ᱠᱟᱱᱟ ᱱᱟᱦᱟᱜ, ᱱᱤᱛᱚᱝ ᱪᱟᱞᱟᱜ ᱟᱞᱮ ᱟᱨᱦᱚᱸ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ ᱛᱮᱦᱮᱧᱟᱜ ᱵᱞᱚᱜ ᱵᱷᱤᱰᱤᱭᱳ ᱫᱚ ᱞᱟᱹᱭ ᱞᱤᱧ ᱯᱮ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱩᱫᱽᱫᱷᱚ ᱯᱟᱨᱠ? ᱟᱨ ᱢᱟ ᱛᱚᱵᱮ ᱛᱮᱦᱮᱧ ᱡᱚᱛᱚ ᱠᱚᱜᱮ ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾